ᱮ ᱪᱟᱢᱤ᱾ ᱪᱮᱫ? ᱟᱹᱰᱤ ᱥᱮᱛᱟᱜ ᱨᱮᱞᱟᱝ ᱧᱮᱯᱮᱞᱮᱱᱟ, ᱟᱹᱰᱤᱧ ᱥᱩᱵᱷᱚ ᱜᱮᱭᱟ ᱛᱚᱵᱮ᱾ ᱥᱩᱵᱷᱚ ᱜᱮᱭᱟ? ᱟᱢ ᱞᱟᱹᱭ ᱢᱮ ᱥᱮ ᱪᱮᱫ ᱠᱷᱟᱹᱛᱤᱨ ᱟᱞᱮ ᱟᱹᱛᱩᱢ ᱦᱮᱡ ᱠᱟᱱᱟ? ᱥᱮᱛᱟᱜ ᱨᱮ ᱟᱯᱮ ᱟᱹᱛᱩ ᱨᱮᱢ ᱧᱟᱢ ᱠᱤᱫᱤᱧᱟ᱾ ᱟᱨ ᱫᱚ ᱪᱮᱫ? ᱟᱢᱮᱢ ᱵᱷᱟᱹᱵᱤᱭᱮᱜᱼᱟ ᱤᱧ ᱠᱷᱟᱹᱛᱤᱨ ᱧᱮᱯᱮᱞᱚᱜ ᱮ ᱦᱮᱡ ᱮᱱᱟᱭ ᱥᱮᱛᱟᱜ ᱨᱮ? ᱦᱮᱸ? ᱦᱮᱸ? ᱢᱟᱱᱮ ᱛᱤᱱᱟᱹᱜ ᱤᱧ ᱫᱩᱞᱟᱹᱲᱮᱫ ᱢᱮᱭᱟ ᱛᱚᱵᱮ, ᱟᱢ ᱡᱟᱦᱟᱸ ᱞᱮᱠᱟᱢ ᱵᱷᱟᱹᱵᱤᱭᱮᱜᱼᱟ ᱟᱢ ᱠᱷᱟᱹᱛᱤᱨ ᱧᱮᱯᱮᱞᱚᱜ ᱤᱧ ᱦᱮᱡ ᱟᱠᱟᱱ, ᱢᱟᱱᱮ ᱛᱤᱱᱟᱹᱜ ᱤᱧ ᱫᱩᱞᱟᱹᱲᱮᱫ ᱢᱮᱭᱟ᱾ ᱥᱟᱹᱨᱤ ᱧᱮᱯᱮᱞᱚᱜ ᱜᱮ? ᱧᱮᱯᱮᱞ ᱫᱚ ᱵᱟᱝᱟ ᱪᱟᱢᱤ, ᱟᱫᱚ? ᱧᱮᱯᱮᱞ ᱫᱚ ᱵᱟᱝᱟ᱾ ᱛᱚᱵᱮ? ᱢᱤᱫᱴᱟᱝ ᱠᱟᱹᱢᱤ ᱨᱤᱧ ᱦᱮᱡ ᱟᱠᱟᱱᱟ᱾ ᱚ ᱟᱪᱪᱷᱟ, ᱠᱟᱹᱢᱤ᱾ ᱩᱱᱤ ᱫᱩᱢᱯᱟᱹ᱾ ᱫᱩᱢᱯᱟᱹ᱾ ᱫᱩᱢᱯᱟᱹ, ᱫᱩᱢᱯᱟᱹ᱾ ᱦᱮᱸ, ᱪᱤᱠᱟᱹᱭᱮᱱᱟ? ᱫᱩᱢᱯᱟᱹ 100 ᱴᱟᱠᱟ ᱩᱫᱷᱟᱹᱨᱮ ᱦᱟᱛᱟᱣ ᱞᱮᱫᱟᱭ ᱛᱟᱢᱤᱞᱱᱟᱰᱩ ᱨᱮ, ᱵᱩᱡᱷᱟᱹᱣ? ᱟᱪᱪᱷᱟ᱾ ᱢᱟᱱᱮ ᱵᱟᱦᱨᱮ ᱫᱤᱥᱚᱢ ᱨᱮᱞᱮ ᱛᱟᱦᱮᱸ ᱠᱟᱱ ᱫᱚ᱾ ᱠᱚᱭᱮᱢ ᱦᱮᱡ ᱟᱠᱟᱱᱟ? ᱠᱚᱭᱤᱧ ᱦᱮᱡ ᱟᱠᱟᱱᱟ, ᱩᱱᱟᱹᱜ ᱫᱤᱱ ᱦᱩᱭᱱᱟ ᱦᱮᱡ ᱠᱟᱛᱮ ᱴᱚᱞᱟ ᱨᱮ, ᱛᱮᱦᱮᱧ ᱫᱷᱟᱹᱵᱤᱡ ᱵᱟᱭ ᱮᱢ ᱠᱟᱣᱫᱤᱧᱟ᱾ ᱜᱟᱰᱟ ᱜᱷᱟᱴ ᱨᱮ ᱫᱤᱱᱤᱧ ᱧᱟᱢᱮ ᱠᱟᱱᱟ, ᱢᱤᱛᱟᱹᱧ ᱠᱟᱱᱟ, "ᱭᱟ, ᱜᱟᱰᱟ ᱜᱷᱟᱴ ᱫᱚ ᱪᱮᱫ ᱯᱩᱭᱥᱟᱹ ᱥᱟᱵ ᱠᱟᱛᱮ ᱤᱧ ᱦᱮᱡ ᱠᱚᱜᱼᱟ?" ᱞᱟᱹᱭᱮᱫᱼᱟ, "ᱚᱲᱟᱜ ᱨᱮ ᱯᱩᱭᱥᱟᱹ ᱫᱚ ᱢᱮᱱᱟᱜᱼᱟ᱾" ᱚᱱᱟ ᱠᱷᱟᱹᱛᱤᱨ ᱛᱮᱦᱮᱧ ᱤᱧ ᱯᱷᱟᱭᱱᱟᱞ ᱠᱟᱜᱼᱟ, ᱟᱠᱚ ᱚᱲᱟᱜ ᱥᱤᱫᱷᱟᱹᱧ ᱥᱮᱱᱚᱜᱼᱟ ᱟᱨ 100 ᱴᱟᱠᱟ ᱤᱫᱤ ᱠᱟᱛᱮ ᱤᱧ ᱥᱮᱱᱚᱜᱼᱟ᱾ ᱚᱠᱟ ᱥᱮᱫ ᱠᱟᱛᱮᱢ ᱦᱮᱡ ᱮᱱᱛᱮ? ᱜᱟᱰᱟ ᱫᱷᱟᱨᱮ, ᱟᱯᱮᱭᱟᱜ ᱜᱷᱟᱴ ᱥᱮᱱ ᱛᱮ᱾ ᱟᱞᱮᱭᱟᱜ ᱜᱷᱟᱴ ᱥᱮᱱ ᱛᱮ ᱵᱟᱢ ᱚᱫᱟ ᱟᱠᱟᱱᱟ? ᱦᱮᱸ? ᱵᱟᱢ ᱚᱫᱟ ᱟᱠᱟᱱᱟ? ᱟᱯᱮᱭᱟᱜ ᱜᱷᱟᱴ ᱨᱮ ᱯᱟᱨᱚᱢ ᱠᱟᱛᱮ, ᱵᱩᱡᱷᱟᱹᱣ? ᱪᱮᱢᱮᱧ ᱛᱟᱠᱚ ᱚᱲᱟᱜ ᱤᱧ ᱪᱟᱞᱟᱜᱼᱟ᱾ ᱚ ᱦᱚᱸ, ᱚᱸᱰᱮ ᱯᱟᱞᱴᱟᱣ ᱛᱮᱢ ᱦᱮᱡ ᱠᱟᱱᱟ? ᱯᱟᱞᱴᱟᱣ ᱫᱚ ᱵᱟᱝᱟ, 5 ᱴᱟᱠᱟ ᱨᱮᱱᱟᱜ ᱦᱟᱺᱰᱤᱧ ᱧᱩ ᱛᱟᱨᱟ ᱠᱮᱜᱼᱟ, ᱤᱱᱟᱹᱜ ᱛᱮᱜᱤᱧ ᱨᱚᱦᱚᱲ ᱪᱟᱵᱟᱭᱮᱱᱟ᱾ ᱚ ᱦᱚᱸ, ᱦᱟᱺᱰᱤᱢ ᱧᱩ ᱛᱟᱨᱟ ᱠᱮᱜᱼᱟ? ᱪᱷᱤ, ᱟᱢ ᱫᱚ ᱦᱟᱺᱰᱤ ᱠᱚᱢ ᱧᱩᱭᱟ᱾ ᱟᱫᱚ ᱥᱮᱛᱟᱜ ᱨᱮ 5 ᱴᱟᱠᱟᱧ ᱯᱚᱠᱟᱣ ᱠᱮᱫ ᱠᱷᱟᱹᱛᱤᱨ ᱠᱟᱹᱴᱤᱡ ᱯᱟᱣᱟᱨ ᱧᱚᱜ ᱤᱧ ᱵᱩᱡᱷᱟᱹᱜ ᱠᱟᱱᱟ, ᱟᱨ ᱵᱟᱝᱠᱷᱟᱱ ᱫᱚ ᱟᱢ ᱥᱟᱞᱟᱜ ᱨᱚᱯᱚᱲ ᱦᱚᱸ ᱵᱟᱹᱧ ᱫᱤᱞ ᱠᱮᱭᱟ, ᱤᱧ ᱢᱟ ᱫᱤᱱ ᱜᱤᱧ ᱵᱚᱛᱚᱨ ᱧᱚᱜᱚᱜ ᱜᱮᱭᱟ᱾ ᱟᱫᱚ ᱱᱚᱜᱼᱚ ᱱᱚᱝᱠᱟ ᱩᱸᱜᱩᱫ ᱟᱛᱮᱢ ᱯᱟᱨᱚᱢ ᱠᱟᱜᱼᱟ ᱦᱩᱱᱟᱹᱝ᱾ ᱯᱟᱨᱚᱢ ᱠᱚᱜ ᱟᱹᱧ ᱦᱩᱱᱟᱹᱝ, ᱢᱟᱲᱟᱝ ᱫᱷᱟᱣ ᱞᱮᱠᱟ ᱜᱮ ᱩᱸᱜᱩᱫ ᱟᱛᱮᱧ ᱛᱟᱹᱠᱤᱡ ᱤᱫᱤ ᱠᱮᱢ ᱨᱮᱦᱚᱸᱧ ᱵᱟᱹᱧ ᱨᱚᱲ ᱠᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱚᱠᱚᱭ ᱠᱚᱠᱚ ᱧᱮᱞ ᱞᱟᱝᱟ, ᱤᱧᱤᱧ ᱪᱟᱞᱟᱜ ᱠᱟᱱᱟ᱾ ᱦᱟᱯᱮ, ᱚᱠᱟᱛᱮᱢ ᱥᱮᱱᱚᱜ? ᱚᱱᱛᱮ ᱴᱟᱺᱰᱤ ᱧᱚᱜ᱾ ᱫᱟᱹᱛᱟᱹᱱ, ᱫᱟᱹᱛᱟᱹᱱ ᱫᱚ ᱥᱮᱛᱟᱜ ᱨᱮ ᱚᱠᱟ ᱥᱮᱱ ᱠᱚ ᱪᱟᱞᱟᱜᱼᱟ? ᱟᱪᱪᱷᱟ, ᱟᱪᱪᱷᱟ, ᱟᱪᱪᱷᱟᱧ ᱵᱩᱡᱷᱟᱹᱣ ᱠᱮᱜᱼᱟ᱾ ᱵᱟᱹᱧ ᱰᱤᱥᱴᱟᱵ ᱢᱮᱭᱟ ᱪᱟᱢᱤ, ᱵᱟᱹᱧ ᱰᱤᱥᱴᱟᱵ ᱢᱮᱭᱟ, ᱵᱩᱡᱷᱟᱹᱣ? ᱮ ᱪᱟᱢᱤ, ᱢᱤᱫᱴᱟᱝ ᱠᱟᱛᱷᱟᱧ ᱢᱮᱛᱟᱢ᱾ ᱪᱮᱫ ᱠᱟᱛᱷᱟ? ᱦᱮᱸ? ᱪᱮᱫ ᱠᱟᱛᱷᱟ? ᱛᱮᱦᱮᱧ ᱫᱷᱤᱱᱟᱹᱝ ᱪᱮᱫ ᱮᱢ ᱪᱤᱠᱟᱹᱭᱟ? ᱫᱷᱤᱱᱟᱹᱝ ᱵᱟᱝ? ᱢᱟᱱᱮ ᱫᱟᱠᱟ ᱡᱚᱢ ᱠᱟᱛᱮ ᱫᱟᱹᱛᱟᱹᱱᱤ ᱦᱩᱭ ᱠᱟᱛᱮ᱾ ᱫᱟᱹᱛᱟᱹᱱᱤ ᱦᱩᱭ ᱠᱟᱛᱮ? ᱦᱮᱸ? ᱫᱟᱹᱛᱟᱹᱱᱤ ᱦᱩᱭ ᱠᱟᱛᱮ ᱫᱟᱠᱟᱧ ᱡᱚᱢᱟ᱾ ᱵᱟᱝᱟ, ᱤᱱᱟᱹ ᱛᱟᱭᱚᱢ, ᱤᱱᱟᱹ ᱛᱟᱭᱚᱢ᱾ ᱤᱱᱟᱹ ᱛᱟᱭᱚᱢ, ᱤᱱᱟᱹ ᱛᱟᱭᱚᱢ᱾ 12ᱴᱟ ᱠᱚ ᱥᱮᱫ? 12ᱴᱟ ᱠᱚ ᱥᱮᱫ ᱫᱚ ᱯᱷᱨᱤ ᱜᱮ᱾ ᱯᱷᱨᱤ ᱜᱮᱭᱟ? ᱦᱮᱸ᱾ 12ᱴᱟ ᱠᱚ ᱥᱮᱫ ᱫᱚ ᱤᱧᱟᱹᱜ ᱠᱟᱹᱢᱤ ᱢᱮᱱᱟᱜᱼᱟ, ᱦᱮᱸ᱾ ᱤᱱᱟᱹ ᱜᱩᱴᱟᱹ ᱠᱚ ᱥᱮᱫ, ᱜᱩᱴᱟᱹ ᱠᱚ ᱥᱮᱫ᱾ ᱜᱩᱴᱟᱹ ᱠᱚᱥᱮᱫ ᱤᱧᱟᱹᱜ ᱠᱟᱹᱢᱤ ᱢᱮᱱᱟᱜᱼᱟ᱾ ᱠᱟᱹᱢᱤ ᱢᱮᱱᱟᱜᱼᱟ, ᱵᱟᱝ ᱜᱟᱱᱚᱜᱼᱟ᱾ 2ᱴᱟ, 3ᱴᱟ ᱠᱚᱥᱮᱫ᱾ ᱦᱚᱸ, ᱚᱱᱟ ᱛᱟᱨᱟᱥᱤᱧ ᱵᱮᱲᱟ ᱫᱚ ᱦᱩᱭᱩᱜᱼᱟ᱾ ᱦᱮᱸ? ᱛᱟᱨᱟᱥᱤᱧ ᱵᱮᱲᱟ ᱫᱚ᱾ ᱛᱟᱨᱟᱥᱤᱧ ᱯᱷᱟᱸᱠᱟ ᱜᱮ? ᱦᱮᱸ? ᱛᱚᱵᱮ ᱛᱟᱨᱟᱥᱤᱧ ᱛᱮ ᱤᱧ ᱦᱚᱸ ᱯᱩᱨᱟᱹᱧ ᱯᱷᱟᱸᱠᱟᱜ ᱠᱟᱱᱟ, ᱵᱩᱡᱷᱟᱹᱣ? ᱦᱳᱭ᱾ ᱦᱮᱸ? ᱜᱟᱰᱟ ᱜᱷᱟᱴ ᱥᱮᱱ ᱧᱮᱯᱮᱞᱚᱜ ᱮᱢ ᱦᱤᱡᱩᱜᱼᱟ ᱪᱮᱛᱟ? ᱱᱟ, ᱜᱟᱰᱟ ᱜᱷᱟᱴ ᱥᱮᱱ? ᱦᱮᱸ? ᱚᱠᱚᱭ ᱠᱚ ᱵᱟᱠᱚ ᱪᱟᱞᱟᱜᱼᱟ? ᱪᱟᱞᱟᱜ ᱟᱠᱚ, ᱧᱮᱞ ᱠᱚᱣᱟ ᱞᱟᱝ ᱦᱟᱸᱜ, ᱢᱟᱲᱟᱝ ᱦᱮᱡ ᱞᱮᱱ ᱢᱮ᱾ ᱟᱪᱪᱷᱟ, ᱴᱷᱤᱠ ᱜᱮᱭᱟ᱾ ᱦᱩᱭᱱᱟ? ᱫᱤᱱ ᱜᱮ ᱛᱩᱯᱩᱱ ᱜᱷᱟᱴ ᱨᱮ ᱞᱟᱝ ᱧᱮᱯᱮᱞ ᱠᱟᱱᱟ᱾ ᱟᱪᱪᱷᱟ, ᱴᱷᱤᱠ ᱜᱮᱭᱟ, ᱫᱩ ᱪᱟᱞᱟᱜ ᱢᱮ ᱟᱢ᱾ ᱦᱳᱭ ᱛᱚᱵᱮ, ᱢᱟ ᱛᱚᱵᱮ᱾ ᱱᱚᱜᱼᱚᱭ ᱱᱚᱣᱟ ᱠᱷᱟᱹᱛᱤᱨ, ᱱᱚᱜᱼᱚᱭ ᱱᱚᱣᱟ ᱠᱷᱟᱹᱛᱤᱨ, ᱱᱚᱜᱼᱚ ᱱᱚᱣᱟ ᱢᱟᱫ ᱠᱚᱪᱟ ᱨᱮᱱ ᱠᱩᱲᱤ ᱫᱚᱧ ᱠᱩᱥᱤᱭᱟᱠᱚᱣᱟ᱾ ᱠᱷᱟᱹᱞᱤ ᱡᱟᱦᱟᱸ ᱛᱤᱱ ᱨᱮᱜᱮᱢ ᱢᱮᱛᱟᱭᱟ ᱠᱟᱹᱴᱤᱡ ᱧᱮᱯᱮᱞᱚᱜ ᱜᱟᱰᱟ ᱜᱷᱟᱴ ᱥᱮᱱ ᱨᱮ, ᱥᱚᱸᱜᱮ ᱦᱚᱸ ᱩᱛᱟᱹᱨᱟᱢᱟᱭ᱾ ᱦᱟᱯᱮ, ᱱᱤᱛᱚᱜ ᱠᱷᱟᱹᱞᱤ ᱚᱱᱟ ᱯᱩᱭᱥᱟᱹ ᱠᱟᱞᱮᱠᱥᱚᱱ ᱠᱟᱛᱮ ᱚᱲᱟᱜ ᱤᱧ ᱨᱩᱣᱟᱹᱲᱟ, ᱤᱱᱟᱹ ᱛᱟᱭᱚᱢ ᱛᱟᱨᱟᱥᱤᱧ ᱵᱮᱲᱟ ᱧᱮᱯᱮᱞᱚᱜ ᱠᱟᱹᱴᱤᱡ ᱤᱧ ᱦᱤᱡᱩᱜᱼᱟ᱾ ᱛᱮᱦᱮᱧ ᱫᱚ ᱟᱹᱰᱤ ᱨᱳᱢᱟᱱᱴᱤᱠ ᱜᱤᱧ ᱵᱩᱡᱷᱟᱹᱣᱮᱫᱼᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ᱾ ᱦᱮᱸ, ᱱᱩᱭ ᱠᱚᱲᱟ ᱢᱟ ᱧᱮᱞ ᱜᱮ ᱵᱟᱭ ᱧᱮᱞᱚᱜ ᱠᱟᱱ ᱫᱚ᱾ ᱚᱱᱟᱛᱮ ᱜᱟᱰᱟ ᱦᱟᱱᱟ ᱯᱟᱦᱴᱟ ᱠᱚᱲᱟ ᱫᱚ ᱵᱟᱹᱧ ᱠᱩᱥᱤᱭᱟᱠᱚᱣᱟ᱾ ᱧᱮᱯᱮᱞᱚᱜ ᱞᱟᱹᱭᱟᱢ ᱛᱮ ᱟᱡ ᱜᱮ ᱵᱟᱭ ᱦᱤᱡᱩᱜᱼᱟ᱾ ᱱᱚᱣᱟ ᱫᱚ ᱚᱠᱟ ᱞᱮᱠᱟᱱ ᱠᱟᱛᱷᱟ ᱢᱟᱥᱮ? ᱛᱮᱦᱮᱧ ᱨᱩᱣᱟᱹᱲ ᱛᱮ ᱤᱧ ᱨᱩᱣᱟᱹᱲᱚᱜ ᱢᱟ, ᱟᱨ ᱡᱟᱦᱟᱸ ᱛᱤᱥᱮ ᱞᱟᱹᱭ ᱨᱮᱦᱚᱸ ᱦᱮᱡ ᱦᱚᱸ ᱵᱟᱹᱧ ᱦᱤᱡᱩᱜᱼᱟ᱾ ᱮ ᱪᱟᱢᱤ, ᱪᱟᱢᱤ, ᱮ ᱪᱟᱢᱤ, ᱟᱢ ᱫᱚ ᱛᱤᱱ ᱨᱮᱢ ᱦᱮᱡ ᱟᱠᱟᱱᱟ? ᱤᱧ ᱢᱟ ᱱᱤᱛ ᱤᱱᱟᱹᱧ ᱥᱮᱴᱮᱨᱚᱜ ᱠᱟᱱᱟ᱾ ᱛᱤᱱ ᱨᱮᱢ ᱥᱮᱴᱮᱨ ᱟᱠᱟᱱᱟ? ᱛᱤᱱ ᱨᱮᱢ ᱥᱮᱴᱮᱨ ᱟᱠᱟᱱᱟ ᱵᱟᱢ ᱞᱟᱹᱭᱮᱜᱼᱟ? ᱦᱮᱸ? ᱪᱮᱫ? ᱵᱟᱝ ᱟᱸᱡᱚᱢᱚᱜ ᱠᱟᱱᱟ? ᱥᱩᱨᱤᱧ ᱪᱟᱞᱟᱜ ᱠᱟᱱᱟ, ᱦᱟᱯᱮ, ᱥᱩᱨᱤᱧ ᱪᱟᱞᱟᱜ ᱠᱟᱱᱟ᱾ ᱦᱮᱸ? ᱦᱮᱸ? ᱛᱤᱱ ᱨᱮᱢ ᱥᱮᱴᱮᱨ ᱟᱠᱟᱱᱟ? ᱤᱧ ᱫᱚ ᱮᱱᱟᱝ ᱨᱤᱧ ᱥᱮᱴᱮᱨ ᱟᱠᱟᱱᱟ᱾ ᱮᱱᱟᱝ ᱨᱮᱢ ᱥᱮᱴᱮᱨ ᱟᱠᱟᱱᱟ ᱵᱟ? ᱤᱧ ᱦᱚᱸ ᱮᱱᱟᱝ ᱨᱮᱜᱮ ᱚᱰᱚᱠ ᱫᱩᱧ ᱚᱰᱚᱠ ᱞᱮᱱᱟ᱾ ᱦᱚᱨ ᱦᱚᱨ ᱛᱤᱧ ᱵᱷᱟᱹᱵᱤᱭᱮᱜᱼᱟ, ᱟᱢᱮᱢ ᱦᱮᱡ ᱠᱚᱜᱼᱟ ᱥᱮ ᱵᱟᱝᱟ? ᱚᱱᱟ ᱵᱷᱟᱹᱵᱤ ᱵᱷᱟᱹᱵᱤ ᱛᱮᱜᱤᱧ ᱵᱤᱞᱚᱢᱮᱱᱟ᱾ ᱦᱳᱭ, ᱟᱢ ᱫᱚ ᱵᱷᱟᱹᱵᱤ ᱵᱟᱲᱟᱭ ᱢᱮ, ᱤᱧ ᱫᱚ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ, ᱤᱧ ᱥᱮᱱᱚᱜ ᱠᱟᱱᱟ᱾ ᱦᱟᱯᱮ, ᱦᱟᱯᱮ ᱪᱟᱢᱤ, ᱦᱟᱯᱮ, ᱱᱟᱥᱮᱱᱟᱜ ᱛᱤᱸᱜᱩᱱ ᱢᱮ, ᱨᱚᱯᱚᱲ ᱧᱚᱜ ᱞᱮᱱ ᱜᱮᱞᱟᱝ, ᱥᱮᱱ ᱠᱷᱟᱱᱮᱢ ᱥᱮᱱᱚᱜᱼᱟ᱾ ᱜᱟᱰᱟ ᱫᱷᱟᱨᱮ ᱫᱩᱞᱟᱹᱲ ᱟᱹᱰᱤ ᱢᱚᱡᱽ ᱜᱮ ᱵᱩᱡᱷᱟᱹᱜ ᱠᱟᱱᱟ᱾ ᱪᱮᱫ ᱞᱟᱝ ᱨᱚᱯᱚᱲᱟ? ᱢᱟ ᱞᱟᱹᱭ ᱢᱮ ᱢᱟ᱾ ᱮ ᱪᱟᱢᱤ, ᱪᱮᱫ ᱩᱛᱩ ᱥᱟᱞᱟᱜ ᱫᱟᱠᱟᱢ ᱡᱚᱢ ᱠᱟᱜᱼᱟ? ᱟᱢ ᱫᱚ ᱩᱛᱩ ᱠᱩᱞᱤ ᱵᱟᱠᱷᱨᱟ ᱜᱟᱰᱟ ᱫᱷᱟᱨᱮᱢ ᱦᱚᱦᱚ ᱠᱟᱣᱫᱤᱧᱟ? ᱮ, ᱮ, ᱨᱩᱣᱟᱹᱲ ᱢᱮ, ᱨᱩᱣᱟᱹᱲ ᱢᱮ, ᱨᱩᱣᱟᱹᱲ ᱢᱮ᱾ ᱟᱞᱮ ᱟᱹᱛᱩ ᱦᱚᱲ ᱚᱠᱚᱭ ᱛᱟᱨ ᱠᱚ ᱦᱤᱡᱩᱜ ᱠᱟᱱᱟ, ᱨᱩᱣᱟᱹᱲ ᱢᱮ ᱞᱚᱜᱚᱱ᱾ ᱚᱠᱚᱭ ᱠᱚ ᱦᱤᱡᱩᱜ, ᱚᱠᱚᱭ ᱠᱚ ᱦᱤᱡᱩᱜ? ᱦᱮᱸ, ᱨᱩᱣᱟᱹᱲ ᱦᱚᱪᱚᱧᱟᱭ᱾ ᱦᱟᱯᱮ ᱛᱟᱦᱮᱸ ᱠᱚᱜ ᱢᱮ, ᱦᱤᱡᱩᱜᱼᱟ᱾ ᱮ ᱪᱟᱢᱤ, ᱪᱟᱢᱤ, ᱨᱩᱣᱟᱹᱲ ᱮᱱᱟ ᱠᱚ, ᱨᱩᱣᱟᱹᱲ ᱮᱱᱟ ᱠᱚ᱾ ᱩᱱᱠᱩ ᱟᱯᱮ ᱟᱹᱛᱩ ᱦᱚᱲ ᱠᱚ ᱨᱩᱣᱟᱹᱲ ᱮᱱᱟ᱾ ᱦᱳᱭ ᱠᱚ ᱨᱩᱣᱟᱹᱲ ᱮᱱᱟ᱾ ᱢᱟ, ᱢᱟ, ᱞᱟᱹᱭ ᱢᱮ, ᱪᱮᱫ ᱠᱟᱛᱷᱟ ᱞᱟᱹᱭ ᱥᱟᱱᱟᱭᱮᱫ ᱢᱮᱭᱟ? ᱞᱚᱜᱚᱱ, ᱞᱚᱜᱚᱱ ᱞᱟᱹᱭ ᱢᱮ᱾ ᱮ ᱪᱟᱢᱤ, ᱮ ᱪᱟᱢᱤ, ᱛᱮᱦᱮᱧ ᱫᱚ ᱛᱤᱱᱨᱮ ᱤᱡ ᱡᱚᱝ ᱮᱢ ᱥᱮᱱ ᱞᱮᱱᱛᱮ? ᱚᱱᱟ ᱠᱚᱫᱚ ᱪᱮᱫ ᱮᱢ ᱞᱟᱹᱭᱮᱜᱼᱟ? ᱟᱢ ᱫᱚ ᱫᱩᱞᱟᱹᱲ ᱵᱟᱠᱷᱨᱟᱢ ᱦᱚᱦᱚ ᱠᱟᱫᱤᱧᱟ ᱥᱮ ᱦᱟᱱᱮ ᱩᱛᱩ ᱠᱟᱛᱷᱟ, ᱚᱠᱟᱨᱮ ᱤᱡ ᱡᱚᱝ ᱠᱟᱛᱷᱟ, ᱦᱟᱱᱟ ᱱᱟᱣᱟ ᱞᱟᱹᱭᱮᱜᱼᱟ? ᱫᱩᱞᱟᱹᱲ, ᱫᱩᱞᱟᱹᱲ ᱠᱟᱛᱷᱟ ᱵᱟ? ᱦᱳᱭ, ᱴᱷᱤᱠ ᱜᱮᱭᱟ, ᱫᱩᱞᱟᱹᱲ ᱠᱟᱛᱷᱟᱧ ᱞᱟᱹᱭᱟᱢ ᱠᱟᱱᱟ᱾ ᱠᱟᱹᱴᱤᱡ ᱟᱢ ᱥᱩᱨᱤᱧ ᱪᱟᱞᱟᱣ ᱞᱮᱱ ᱜᱮ᱾ ᱦᱮ, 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 ᱟᱞᱚᱢ ᱦᱤᱡᱩᱜᱼᱟ, ᱟᱞᱚᱢ ᱦᱤᱡᱩᱜᱼᱟ, ᱦᱟᱹᱱᱤ ᱟᱨᱦᱚᱸ ᱚᱠᱚᱭ ᱛᱟᱨᱮ ᱦᱤᱡᱩᱜ ᱠᱟᱱᱟ ᱟᱞᱮ ᱟᱹᱛᱩ ᱦᱚᱲ᱾ ᱪᱟᱞᱟᱜ ᱢᱮ ᱫᱩ, ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱟᱨᱦᱚᱸ ᱚᱠᱚᱭ ᱛᱟᱨᱮ ᱦᱤᱡᱩᱜ ᱠᱟᱱᱟ? ᱤᱧ ᱫᱚ ᱪᱮᱫ ᱥᱟᱨᱟ ᱜᱷᱟᱹᱲᱤ ᱜᱮ ᱫᱟᱹᱲ ᱨᱮᱜᱮᱧ ᱛᱟᱦᱮᱱᱟ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤ ᱰᱟᱱ ᱠᱤᱨᱤ ᱴᱟᱠᱨᱤ ᱴᱟᱠᱨᱤ᱾ ᱮ ᱪᱟᱢᱤ, ᱮ ᱪᱟᱢᱤ, ᱪᱟᱞᱟᱣᱮᱱᱟ, ᱪᱟᱞᱟᱣᱮᱱᱟ᱾ ᱩᱱᱤ ᱟᱯᱮ ᱟᱹᱛᱩ ᱦᱚᱲᱮ ᱪᱟᱞᱟᱣᱮᱱᱟ᱾ ᱦᱚᱸ, ᱪᱟᱞᱟᱣᱮᱱᱟ, ᱪᱟᱞᱟᱣᱮᱱᱟ᱾ ᱤᱭᱟᱹ, ᱟᱸᱡᱚᱢ ᱢᱮᱥᱮ, ᱛᱮᱦᱮᱧ ᱫᱚ ᱟᱢᱟᱜ ᱠᱚᱯᱟᱞ ᱨᱮ ᱤᱧ ᱥᱟᱞᱟᱜ ᱨᱚᱯᱚᱲᱚᱜ ᱜᱮ ᱵᱟᱹᱱᱩᱜ ᱛᱟᱢᱟ, ᱪᱮᱫᱟᱜ ᱥᱮ ᱤᱧ ᱵᱟᱵᱟᱭ ᱦᱤᱡᱩᱜ ᱠᱟᱱᱟ᱾ ᱪᱮᱫ, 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 ᱪᱮᱫ? ᱟᱢ ᱵᱟᱵᱟᱭ ᱦᱤᱡᱩᱜ ᱠᱟᱱᱟ? ᱟᱨᱦᱚᱸ, ᱟᱨ ᱮᱱᱟᱝ ᱵᱟᱨ ᱦᱚᱲ ᱠᱤᱱ ᱪᱟᱞᱟᱣᱮᱱᱟ, ᱱᱤᱭᱟᱹ ᱛᱟᱭᱚᱢ ᱟᱢ ᱵᱟᱵᱟᱭ ᱦᱤᱡᱩᱜ ᱠᱟᱱᱟ᱾ ᱡᱷᱚᱛᱚ ᱦᱚᱲ ᱯᱮ ᱦᱤᱡᱩᱜᱼᱟ ᱢᱩᱪᱟᱹᱫ ᱨᱮ, ᱤᱧ ᱫᱚ ᱨᱚᱯᱚᱲ ᱦᱚᱸ ᱵᱟᱯᱮ ᱨᱚᱯᱚᱲ ᱦᱚᱪᱚᱣᱟᱹᱧᱟ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱵᱟᱝ, ᱵᱟᱝᱟ, ᱛᱮᱦᱮᱧ ᱫᱚ ᱟᱫᱚ ᱵᱟᱭ ᱜᱟᱱᱚᱜ ᱜᱮᱭᱟ, ᱱᱚᱣᱟ ᱜᱟᱰᱟ ᱫᱷᱟᱨᱮ ᱫᱩᱞᱟᱹᱲ ᱫᱚ ᱱᱤᱝᱠᱟᱹ ᱨᱮᱜᱮ ᱛᱟᱦᱮᱱᱟ᱾ ᱟᱢ ᱫᱚ ᱦᱟᱱᱟ ᱯᱟᱥᱴᱟ ᱨᱮᱢ ᱛᱟᱦᱮᱸᱭᱮᱱᱟ, ᱤᱧ ᱫᱚ ᱱᱚᱣᱟ ᱯᱟᱥᱴᱟ ᱨᱤᱧ ᱛᱟᱦᱮᱸᱭᱮᱱᱟ, ᱫᱩᱞᱟᱹᱲ ᱜᱮ ᱵᱟᱭ ᱜᱟᱱ ᱞᱮᱱᱟ᱾ ᱦᱟᱯᱮᱧ ᱪᱟᱞᱟᱣ ᱞᱮᱱ ᱜᱮ, ᱡᱩᱛᱟᱹ ᱠᱚᱧ ᱥᱟᱵ ᱵᱚᱨᱟᱛ ᱞᱮᱜᱮ, ᱵᱟᱠᱷᱟᱡ ᱦᱟᱸᱜ ᱠᱚ ᱧᱮᱞ ᱧᱟᱢᱤᱧ ᱠᱷᱟᱱ ᱠᱚ ᱠᱩᱫᱟᱹᱭᱤᱧ ᱦᱟᱸᱜ᱾ ᱦᱳᱭ ᱛᱚᱵᱮ ᱪᱟᱹᱢᱤ ᱫᱩ, ᱨᱩᱣᱟᱹᱲ ᱢᱮ, ᱤᱧ ᱫᱚ ᱛᱮᱦᱮᱧ ᱫᱚ ᱱᱚᱰᱮ ᱠᱷᱚᱱ ᱜᱤᱧ ᱨᱩᱣᱟᱹᱲ ᱠᱟᱱᱟ᱾